ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ ᱛᱮᱦᱮᱧ ᱫᱤᱱ ᱨᱮ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱢᱤᱫᱴᱮᱱ ᱠᱚᱢᱮᱱᱴ ᱵᱚᱱ ᱯᱟᱲᱦᱟᱣᱟ, ᱟᱨ ᱠᱚᱢᱮᱱᱴ ᱯᱟᱲᱦᱟᱣ ᱠᱟᱛᱮ ᱚᱱᱟ ᱵᱤᱥᱚᱭ ᱛᱮᱵᱚᱱ ᱪᱟᱨᱪᱟᱭᱟ᱾ ᱟᱨ ᱱᱩᱭ ᱵᱚᱭᱦᱟ ᱥᱩᱱᱫᱚᱨ ᱢᱳᱦᱚᱱ ᱥᱚᱨᱮᱱ ᱢᱮᱱ ᱠᱟᱛᱮ ᱟᱭᱰᱤ ᱠᱷᱚᱱᱮ ᱠᱚᱢᱮᱱᱴ ᱠᱟᱫᱟᱭ᱾ ᱟᱨ ᱵᱤᱥᱮᱥ ᱠᱟᱛᱮ ᱱᱩᱭ ᱫᱚ ᱠᱨᱤᱥᱪᱟᱱ ᱦᱚᱲ ᱥᱮ ᱤᱥᱟᱹᱭ ᱦᱚᱲ ᱠᱚ ᱵᱟᱠᱷᱨᱟ ᱛᱮ ᱠᱚᱢᱮᱱᱴ ᱠᱟᱫᱟ᱾ ᱟᱫᱚ ᱫᱮᱞᱟ ᱵᱚᱱ ᱛᱚᱵᱮ ᱩᱱᱤᱭᱟᱜ ᱠᱚᱢᱮᱱᱴ ᱯᱟᱹᱦᱤᱞ ᱵᱚᱱ ᱯᱟᱲᱦᱟᱣ ᱟᱸᱡᱚᱢ ᱞᱮᱜᱮ, ᱟᱨ ᱤᱥᱠᱮ ᱵᱟᱫ ᱚᱱᱟ ᱵᱟᱠᱷᱨᱟ ᱛᱮ ᱟᱵᱚ ᱯᱩᱨᱟᱹᱯᱩᱨᱤ ᱵᱚᱱ ᱰᱤᱥᱠᱟᱥᱟ᱾ ᱛᱚᱵᱮ ᱫᱮᱞᱟ ᱵᱚᱱ ᱚᱱᱟ ᱠᱚᱢᱮᱱᱴ ᱵᱚᱱ ᱧᱮᱞ ᱞᱮᱛᱟᱭ ᱜᱮ᱾ ᱡᱤᱥᱩ ᱵᱟᱞᱟ ᱫᱚ ᱰᱟᱭᱨᱮᱠᱴ ᱫᱟᱞ ᱠᱚᱢᱟ, ᱪᱮᱫᱟᱜ ᱟᱵᱚ ᱜᱮ ᱰᱟᱭᱨᱮᱠᱴ ᱠᱚ ᱮᱴᱮᱠ ᱠᱮᱫ ᱵᱚᱱ ᱫᱚ? ᱫᱤᱱ ᱦᱤᱞᱳᱜ ᱜᱮ ᱚᱠᱟᱨᱮ ᱢᱟᱨᱟᱝ ᱵᱩᱨᱩ ᱥᱟᱭᱛᱟᱱ ᱠᱚ ᱥᱮᱨᱮᱧᱟ, ᱚᱠᱟᱨᱮ ᱟᱭᱳ ᱵᱟᱵᱟ ᱫᱩᱞᱟᱹᱲ ᱫᱚ ᱢᱤᱫ ᱫᱤᱱ ᱵᱟᱨᱥᱤᱧ ᱥᱚᱞᱟ ᱴᱷᱚᱠᱟᱣ ᱠᱚᱢᱟ, ᱚᱠᱟᱨᱮᱱ ᱠᱟᱱᱟ ᱠᱚ ᱵᱚᱭᱦᱟ? ᱛᱚᱵᱮ ᱵᱚᱭᱦᱟ ᱠᱚ, ᱟᱵᱚ ᱱᱚᱰᱮ ᱠᱚᱢᱮᱱᱴ ᱵᱚᱱ ᱧᱮᱞ ᱠᱮᱫ ᱛᱟᱭᱟ ᱡᱮ ᱩᱱᱤ ᱫᱚ ᱚᱠᱟ ᱞᱮᱠᱟ ᱠᱟᱛᱷᱟᱭ ᱨᱚᱲᱮᱫ ᱠᱟᱱᱟ, ᱱᱩᱭ ᱥᱩᱱᱫᱚᱨ ᱢᱳᱦᱚᱱ ᱥᱚᱨᱮᱱ᱾ ᱥᱩᱱᱫᱚᱨ ᱢᱳᱦᱚᱱ ᱥᱚᱨᱮᱱᱟᱜ ᱥᱤᱫᱷᱟᱹ ᱴᱟᱨᱜᱮᱴ ᱠᱟᱱ ᱛᱟᱭᱟ ᱤᱥᱟᱹᱭ ᱦᱚᱲ ᱠᱚ ᱩᱯᱚᱨ ᱛᱮ᱾ ᱩᱱᱤ ᱫᱚ ᱤᱥᱟᱹᱭ ᱦᱚᱲ ᱵᱟᱭ ᱧᱮᱞ ᱥᱟᱦᱟᱣᱮᱫ ᱠᱚᱣᱟ᱾ ᱦᱩᱭ ᱫᱟᱲᱮᱭᱟᱜᱼᱟ ᱩᱱᱤ ᱫᱚ ᱡᱚᱠᱷᱚᱱ ᱱᱚᱣᱟ ᱫᱷᱟᱹᱨᱛᱤ ᱨᱮ ᱢᱮᱫ ᱢᱟᱨᱥᱟᱞ ᱮᱱ ᱛᱟᱭᱟ, ᱟᱫᱚ ᱮᱠᱮᱱ ᱤᱥᱟᱹᱭ ᱦᱚᱲ ᱜᱮᱭ ᱧᱮᱞ ᱠᱮᱫ ᱠᱚᱣᱟ ᱡᱟᱹᱱᱤᱡ, ᱟᱨ ᱤᱥᱟᱹᱭ ᱦᱚᱲ ᱩᱱᱤ ᱫᱚ ᱟᱭᱟᱜ ᱢᱮᱫ ᱨᱮ ᱜᱤᱛᱤᱞ ᱠᱚ ᱮᱨ ᱟᱫᱮ ᱞᱮᱠᱟᱭ ᱵᱩᱡᱷᱟᱹᱣ ᱠᱮᱫᱟ᱾ ᱪᱮᱫᱟᱜ ᱥᱮ ᱚᱱᱟ ᱤᱭᱟᱹ ᱛᱮᱜᱮ ᱱᱚᱝᱠᱟ ᱫᱚᱭ ᱨᱚᱲᱮᱫ ᱠᱟᱱᱟ᱾ ᱩᱱᱤᱭᱮ ᱨᱚᱲᱮᱫ ᱠᱟᱱᱟ ᱡᱮ ᱠᱚᱢᱮᱱᱴ ᱠᱟᱫᱟᱭ, ᱤᱥᱟᱹᱭ ᱣᱟᱞᱟ ᱫᱚ ᱰᱟᱭᱨᱮᱠᱴ ᱫᱟᱞ ᱠᱚᱢᱟ᱾ ᱩᱱᱠᱩ ᱫᱚ ᱤᱥᱟᱹᱭ ᱦᱚᱲ ᱩᱱᱤ ᱫᱚ ᱡᱟᱦᱟᱸ ᱨᱮᱜᱮᱭ ᱧᱟᱢ ᱞᱮᱠᱚ ᱠᱷᱟᱱ ᱟᱨ ᱫᱟᱞ ᱠᱚᱣᱟᱭ᱾ ᱪᱮᱫᱟᱜ ᱵᱚᱞᱮ? ᱪᱮᱫᱟᱜ ᱥᱮ ᱱᱩᱠᱩ ᱫᱚ ᱠᱟᱹᱵᱷᱤ ᱠᱚ ᱥᱮᱨᱮᱧᱟ, ᱢᱟᱨᱟᱝ ᱵᱩᱨᱩ ᱥᱟᱭᱛᱟᱱ ᱠᱚ ᱢᱮᱛᱟᱭᱟ, ᱥᱟᱭᱛᱟᱱ ᱠᱚ ᱥᱮᱨᱮᱧᱟ᱾ ᱠᱟᱹᱵᱷᱤ ᱫᱚ ᱟᱭᱳ ᱵᱟᱵᱟ ᱢᱤᱫ ᱫᱤᱱ ᱫᱩᱞᱟᱹᱲ ᱵᱟᱨ ᱫᱤᱱ ᱫᱩᱞᱟᱹᱲ ᱠᱚ ᱥᱮᱨᱮᱧᱟ᱾ ᱟᱫᱚ ᱱᱚᱜᱼᱚᱭ ᱱᱚᱝᱠᱟ ᱱᱩᱭ ᱫᱚᱭ ᱠᱚᱢᱮᱱᱴ ᱠᱟᱫᱮ ᱡᱮ ᱤᱥᱟᱹᱭ ᱠᱚᱫᱚ ᱰᱟᱭᱨᱮᱠᱴ ᱫᱟᱞ ᱠᱚᱢᱟ, ᱪᱮᱫᱟᱜ ᱥᱮ ᱱᱩᱠᱩ ᱫᱚ ᱱᱚᱝᱠᱟ ᱱᱚᱝᱠᱟ ᱵᱟᱹᱲᱤᱡ ᱵᱟᱹᱲᱤᱡ ᱠᱚ ᱥᱮᱨᱮᱧᱟ᱾ ᱟᱫᱚ ᱢᱤᱥᱴᱟᱨ, ᱟᱢ ᱡᱟᱦᱟᱸᱭᱮᱢ ᱠᱚᱢᱮᱱᱴ ᱠᱟᱫᱟ, ᱟᱢ ᱫᱚ ᱱᱟᱥᱮᱱᱟᱜ ᱦᱚᱸ ᱦᱩᱫᱤᱥ ᱵᱩᱸᱫᱤᱥ ᱫᱚ ᱵᱟᱹᱱᱩᱜᱼᱟ᱾ ᱟᱨ ᱤᱥᱟᱹᱭ ᱦᱚᱲ ᱩᱱᱟᱹᱜ ᱮᱢ ᱨᱟᱹᱜᱤᱭᱟᱠᱚ ᱠᱟᱱᱟ, ᱟᱹᱲᱤᱥ ᱟᱠᱚ ᱠᱟᱱ ᱠᱷᱟᱡ, ᱛᱚᱵᱮ ᱟᱯᱮ ᱮᱨᱤᱭᱟ ᱨᱮ ᱢᱮᱱᱟᱜ ᱠᱚᱣᱟ ᱥᱮ ᱵᱟᱹᱱᱩᱜᱼᱟ, ᱱᱚᱣᱟ ᱠᱚᱢᱮᱱᱴ ᱵᱚᱠᱥ ᱨᱮ ᱞᱟᱹᱭ ᱢᱮ᱾ ᱟᱨ ᱵᱟᱠᱷᱟᱱ ᱩᱱᱠᱩ ᱜᱮ ᱚᱸᱰᱮ ᱫᱟᱞ ᱠᱚᱢ, ᱛᱚᱞ ᱠᱚᱢ, ᱪᱤᱠᱟ ᱠᱚᱣᱟᱢ᱾ ᱥᱩᱱᱫᱚᱨ ᱢᱳᱦᱚᱱ ᱜᱚᱢᱠᱮ, ᱟᱢ ᱫᱚ ᱵᱚᱦᱚᱜ ᱠᱷᱮᱯᱟᱣ ᱟᱠᱟᱱ ᱛᱟᱢᱟ᱾ ᱢᱟᱨᱟᱝ ᱵᱩᱨᱩ ᱥᱟᱭᱛᱟᱱ ᱠᱚ ᱢᱮᱛᱟᱣ ᱫᱮᱭᱟ᱾ ᱟᱫᱚ ᱛᱤᱱ ᱨᱮᱠᱚ ᱢᱮᱱ ᱠᱮᱫᱟ, ᱩᱱ ᱨᱮᱜᱮᱢ ᱛᱚᱞ ᱫᱟᱞ ᱠᱮᱠᱚᱣᱟ᱾ ᱱᱤᱛᱚᱜ ᱟᱢᱮᱢ ᱟᱸᱡᱚᱢ ᱫᱟ, ᱢᱤᱫᱴᱮᱱ ᱵᱷᱤᱰᱤᱭᱳ ᱯᱩᱨᱟᱹ ᱵᱷᱟᱭᱨᱟᱞᱚᱜ ᱠᱟᱱᱟ, ᱡᱟᱦᱟᱸ ᱫᱚ ᱟᱭᱳ ᱫᱩᱞᱟᱹᱲ ᱢᱤᱫ ᱫᱤᱱ, ᱵᱟᱵᱟ ᱫᱩᱞᱟᱹᱲ ᱵᱟᱨ ᱫᱤᱱ, ᱡᱤᱥᱩ ᱢᱟᱹᱥᱤ ᱫᱩᱞᱟᱹᱲ ᱛᱤᱨᱮ ᱡᱩᱜᱮ᱾ ᱱᱚᱣᱟ ᱥᱮᱨᱮᱧ ᱨᱮᱭᱟᱜ ᱢᱟᱱᱮ ᱦᱚᱸ ᱵᱟᱢ ᱵᱩᱡᱽ ᱠᱟᱫᱟ ᱟᱨ ᱤᱥᱟᱹᱭ ᱦᱚᱲᱮᱢ ᱨᱟᱸᱜᱟᱣ ᱟᱠᱚ ᱠᱟᱱᱟ᱾ ᱟᱨᱮ, ᱟᱢ ᱫᱚ ᱵᱟᱠᱚ ᱢᱮᱱ ᱠᱟᱣᱟᱫ ᱢᱮᱭᱟ, ᱥᱮ ᱠᱤᱥᱤ ᱦᱚᱲ ᱨᱮᱱ ᱜᱚ ᱵᱟᱵᱟ ᱫᱚ ᱵᱟᱠᱚ ᱢᱮᱱ ᱠᱟᱣᱟᱫ ᱠᱚᱣᱟ ᱱᱩᱠᱩ, ᱥᱮ ᱜᱚ ᱵᱟᱵᱟ ᱵᱤᱥᱚᱭ ᱛᱮᱦᱚᱸ ᱵᱟᱹᱲᱤᱡ ᱫᱚ ᱵᱟᱠᱚ ᱢᱮᱱ ᱠᱟᱫᱟ᱾ ᱩᱱᱠᱩᱣᱟᱜ ᱦᱚᱸ ᱫᱩᱞᱟᱹᱲ ᱠᱚ ᱞᱟᱹᱭ ᱟᱠᱟᱫ ᱜᱮᱭᱟ, ᱢᱤᱫ ᱫᱤᱱ ᱵᱟᱨ ᱫᱤᱱ ᱫᱩᱞᱟᱹᱲ ᱠᱚ ᱞᱟᱹᱭ ᱠᱟᱫᱟ᱾ ᱟᱫᱚ ᱚᱸᱰᱮ ᱫᱚ ᱦᱩᱭᱩᱜ ᱠᱟᱱᱟ, ᱢᱤᱫ ᱫᱤᱱ ᱵᱟᱨ ᱫᱤᱱ ᱢᱟᱱᱮ ᱫᱚ ᱱᱚᱣᱟ ᱫᱷᱟᱹᱨᱛᱤ ᱨᱮ ᱛᱟᱦᱮᱱ ᱵᱷᱳᱨ, ᱢᱟᱱᱮ ᱫᱷᱟᱹᱨᱛᱤ ᱯᱩᱨᱤ ᱨᱮ ᱡᱤᱣᱮᱫ ᱛᱟᱦᱮᱱ ᱵᱷᱳᱨ ᱟᱭᱳ ᱵᱟᱵᱟᱣᱟᱜ ᱫᱩᱞᱟᱹᱲ ᱫᱚ, ᱚᱱᱟᱜᱮ ᱢᱤᱫ ᱫᱤᱱ ᱟᱨ ᱵᱟᱨ ᱫᱤᱱ ᱫᱚᱠᱚ ᱢᱮᱛᱟᱣ ᱟᱠᱟᱣᱫᱟ᱾ ᱱᱚᱣᱟ ᱵᱩᱡᱷᱟᱹᱣ ᱦᱩᱭᱩᱜ ᱛᱟᱢᱟ᱾ ᱢᱮᱱᱠᱷᱟᱱ ᱡᱤᱥᱩ ᱢᱟᱹᱥᱤᱭᱟᱜ ᱫᱩᱞᱟᱹᱲ ᱫᱚ ᱛᱤᱨᱮ ᱡᱩᱜᱤ᱾ ᱡᱤᱥᱩ ᱢᱟᱹᱥᱤᱭᱟᱜ ᱫᱩᱞᱟᱹᱲ ᱫᱚ ᱜᱚᱡ ᱠᱟᱛᱮ ᱦᱚᱸᱠᱚ ᱧᱟᱢᱮᱫ ᱠᱟᱱᱟ᱾ ᱪᱮᱫᱟᱜ ᱟᱢᱮᱢ ᱢᱮᱱᱟ ᱱᱚᱰᱮ ᱥᱩᱱᱫᱚᱨ ᱢᱳᱦᱚᱱ ᱡᱮ ᱟᱢ ᱫᱚ ᱪᱮᱫ ᱜᱚᱡ ᱠᱟᱛᱮ ᱜᱚᱡ ᱫᱤᱥᱚᱢᱮᱢ ᱧᱮᱞ ᱟᱠᱟᱫᱟ ᱥᱮ ᱥᱚᱨᱚᱜᱽ ᱱᱚᱨᱚᱠᱮᱢ ᱧᱮᱞ ᱟᱠᱟᱫᱟ? ᱢᱮᱱᱠᱷᱟᱱ ᱱᱚᱣᱟ ᱫᱚ ᱚᱠᱚᱭ ᱦᱚᱸ ᱵᱟᱠᱚ ᱧᱮᱞ ᱟᱠᱟᱫᱟ᱾ ᱚᱱᱩᱵᱷᱟᱣ ᱥᱮ ᱚᱱᱩᱢᱟᱱ ᱛᱮᱠᱚ ᱵᱩᱡᱽ ᱟᱠᱟᱫᱟ ᱟᱨ ᱱᱚᱣᱟ ᱫᱚ ᱟᱸᱜᱚᱢ ᱠᱟᱛᱮ ᱠᱚ ᱧᱟᱢ ᱟᱠᱟᱫᱟ ᱡᱮ ᱥᱚᱨᱚᱜᱚᱯᱩᱨᱤ ᱨᱮ ᱥᱮ ᱥᱣᱟᱨᱜᱽᱯᱩᱨᱤ ᱨᱮᱫᱚ ᱱᱚᱝᱠᱟ ᱛᱟᱦᱮᱱᱟ ᱥᱮ ᱱᱚᱝᱠᱟ ᱠᱚ ᱛᱟᱦᱮᱱ ᱠᱟᱱᱟ᱾ ᱱᱚᱣᱟ ᱫᱚ ᱵᱷᱚᱵᱤᱥᱣᱟᱱᱤ ᱟᱠᱟᱫᱟ ᱠᱚ᱾ ᱟᱨ ᱡᱟᱦᱟᱸᱭ ᱟᱥᱛᱷᱟ ᱨᱮ ᱯᱟᱹᱛᱭᱟᱹᱣ ᱢᱮᱱᱟᱜ ᱠᱚᱣᱟ, ᱩᱱᱠᱩ ᱦᱚᱲ ᱜᱮ ᱱᱚᱣᱟ ᱫᱚᱠᱚ ᱯᱟᱹᱛᱭᱟᱹᱣᱟ᱾ ᱟᱨ ᱟᱢ ᱞᱮᱠᱟᱱ ᱞᱮᱞᱦᱟ ᱦᱚᱲ ᱫᱚ ᱱᱚᱣᱟ ᱠᱚᱫᱚ ᱵᱟᱠᱚ ᱯᱟᱹᱛᱭᱟᱹᱣᱟ᱾ ᱮᱱᱛᱮ ᱟᱢ ᱫᱚ ᱚᱠᱟᱴᱟᱜ ᱟᱥᱛᱷᱟ ᱨᱮᱜᱮ ᱵᱟᱹᱱᱩᱢᱟ, ᱚᱠᱟᱴᱟᱜ ᱫᱷᱚᱨᱚᱢ ᱨᱮᱜᱮ ᱵᱟᱹᱱᱩᱢᱟ᱾ ᱡᱩᱫᱤ ᱟᱢ ᱱᱚᱰᱮᱢ ᱢᱮᱱᱮᱫ ᱠᱟᱱ ᱜᱮᱭᱟ ᱢᱟᱨᱟᱝ ᱵᱩᱨᱩ ᱥᱟᱭᱛᱟᱱ ᱠᱚ ᱢᱮᱛᱟᱣ ᱫᱮᱭᱟ, ᱚᱱᱟᱛᱮ ᱟᱢ ᱨᱟᱹᱜᱤᱢ ᱵᱩᱡᱷᱟᱹᱣ ᱠᱮᱫᱟ, ᱟᱢᱮᱢ ᱟᱹᱲᱤᱥᱚᱜ ᱠᱟᱱᱟ᱾ ᱟᱢ ᱫᱚ ᱢᱟᱨᱟᱝ ᱵᱩᱨᱩ ᱦᱚᱸ ᱵᱟᱢ ᱫᱮᱣᱟ ᱥᱮᱵᱟᱣᱟᱭ᱾ ᱡᱩᱫᱤ ᱢᱟᱨᱟᱝ ᱵᱩᱨᱩᱢ ᱫᱮᱣᱟ ᱥᱮᱵᱟ ᱠᱮᱭᱟ, ᱛᱚᱵᱮ ᱱᱚᱣᱟ ᱠᱚ ᱠᱟᱛᱷᱟ ᱫᱚ ᱟᱢ ᱫᱚ ᱚᱦᱚᱭᱮᱢ ᱨᱚᱲ ᱠᱮᱭᱟ᱾ ᱟᱫᱚ ᱢᱟᱨᱟᱝ ᱵᱩᱨᱩ ᱢᱟᱱᱮ ᱫᱚ ᱟᱢ, ᱚᱱᱟ ᱨᱮᱭᱟᱜ ᱦᱚᱸ ᱢᱟᱱᱮᱧ ᱞᱟᱹᱭᱟᱢ ᱠᱟᱱᱟ, ᱟᱢ ᱢᱟᱨᱟᱝ ᱵᱩᱨᱩ ᱢᱟᱱᱮ ᱦᱚᱸ ᱵᱟᱢ ᱵᱩᱡᱽ ᱠᱟᱫᱟ᱾ ᱚᱠᱚᱭᱴᱟᱜ ᱢᱟᱨᱟᱝ ᱵᱩᱨᱩ, ᱩᱱᱤ ᱫᱚ ᱥᱟᱭᱛᱟᱱ ᱠᱚ ᱢᱮᱛᱟᱭ ᱠᱟᱱᱟ᱾ ᱵᱟᱭᱵᱮᱞ ᱯᱩᱛᱷᱤ ᱨᱮ ᱚᱞ ᱢᱮᱱᱟᱜᱼᱟ, ᱡᱤᱥᱩ ᱢᱟᱹᱥᱤ ᱡᱚᱠᱷᱚᱱ ᱟᱭᱟᱜ ᱥᱮᱣᱟ ᱠᱟᱹᱢᱤ ᱮᱦᱚᱵ ᱠᱮᱫᱟ, ᱩᱱ ᱨᱮᱜᱮ ᱥᱟᱭᱛᱟᱱ ᱫᱚ ᱚᱱᱟ ᱢᱟᱨᱟᱝ ᱵᱩᱨᱩ ᱪᱚᱴ ᱨᱮ ᱤᱫᱤ ᱠᱮᱫᱮᱭᱟ᱾ ᱵᱟᱭᱵᱮᱞ ᱨᱮ ᱚᱞ ᱢᱮᱱᱟᱜᱼᱟ, ᱟᱹᱭᱩᱨ ᱤᱫᱤ ᱠᱮᱫᱮᱭᱟᱭ ᱟᱨ ᱚᱱᱟ ᱢᱟᱨᱟᱝ ᱵᱩᱨᱩ ᱪᱚᱴ ᱠᱷᱚᱱ ᱩᱱᱤ ᱫᱚ ᱜᱚᱴᱟ ᱫᱷᱟᱹᱨᱛᱤᱭᱮ ᱩᱫᱩᱜ ᱟᱫᱮᱭᱟ᱾ ᱟᱨ ᱩᱱᱨᱮ ᱢᱮᱛᱟᱣ ᱫᱮᱭᱟ, ᱡᱤᱥᱩ, ᱟᱢ ᱡᱩᱫᱤ ᱤᱧᱮᱢ ᱚᱢᱵᱟᱜ ᱠᱟᱛᱮᱢ ᱰᱚᱵᱚᱜ ᱟᱹᱧᱟᱹ, ᱛᱚᱵᱮ ᱱᱚᱣᱟ ᱛᱤᱱᱟᱹᱜ ᱤᱧ ᱩᱫᱩᱜ ᱟᱫ ᱢᱮᱭᱟ, ᱱᱚᱣᱟ ᱢᱟᱨᱟᱝ ᱵᱩᱨᱩ ᱪᱚᱴ ᱠᱷᱚᱱ ᱥᱮ ᱱᱚᱣᱟ ᱰᱩᱝᱨᱤ ᱪᱚᱴ ᱠᱷᱚᱱ ᱟᱢ ᱛᱤᱱᱟᱹᱜ ᱫᱷᱟᱹᱨᱛᱤᱢ ᱧᱮᱞ ᱧᱟᱢ ᱮᱫᱟ, ᱚᱱᱟ ᱫᱚ ᱥᱟᱱᱟᱢ ᱟᱢᱟᱜ ᱧᱩᱛᱩᱢ ᱨᱤᱧ ᱮᱢᱟᱢᱟ᱾ ᱟᱢᱟᱜ ᱟᱹᱭᱫᱟᱹᱨᱤ ᱦᱩᱭᱩᱜᱼᱟ, ᱟᱢᱟᱜ ᱦᱚᱸᱠ ᱦᱩᱭᱩᱜᱼᱟ᱾ ᱟᱫᱚ ᱡᱤᱥᱩ ᱢᱟᱹᱥᱤ ᱩᱱᱨᱮ ᱩᱱᱤᱭᱮ ᱢᱮᱛᱟᱣ ᱫᱮᱭᱟ, ᱵᱟᱝᱟ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱤᱧ ᱫᱚ ᱟᱢ ᱫᱚ ᱵᱟᱹᱧ ᱰᱚᱵᱚᱜ ᱟᱢᱟ ᱚᱢᱵᱟᱜ ᱠᱟᱛᱮ, ᱥᱮ ᱟᱢ ᱫᱚ ᱵᱟᱹᱧ ᱰᱚᱵᱚᱜ ᱡᱚᱦᱟᱨ ᱟᱢᱟ᱾ ᱟᱫᱚ ᱩᱱᱤ ᱫᱚ ᱥᱟᱭᱛᱟᱱᱮ ᱛᱟᱦᱮᱸ ᱠᱟᱱᱟ, ᱟᱨ ᱩᱱᱤ ᱫᱚ ᱢᱟᱨᱟᱝ ᱵᱩᱨᱩ ᱪᱚᱴ ᱨᱮ ᱫᱮᱡ ᱠᱟᱛᱮ ᱩᱱᱤᱭᱮ ᱵᱤᱰᱟᱹᱣ ᱮᱫᱮ ᱠᱟᱱ ᱛᱟᱦᱮᱱᱟ᱾ ᱟᱫᱚ ᱚᱱᱟᱛᱮ ᱩᱱᱤ ᱚᱱᱟ ᱢᱟᱨᱟᱝ ᱵᱩᱨᱩ ᱪᱚᱴ ᱨᱮ ᱡᱟᱦᱟᱸᱭ ᱥᱟᱭᱛᱟᱱ ᱩᱱᱤᱭᱮ ᱵᱤᱰᱟᱹᱣ ᱮᱫᱮ ᱛᱟᱦᱮᱱᱟ, ᱢᱤᱫᱴᱮᱱ ᱵᱤᱧ ᱪᱷᱤᱱ ᱛᱮ ᱦᱮᱡ ᱟᱠᱟᱱ ᱛᱟᱦᱮᱱᱟ, ᱩᱱᱤ ᱠᱚ ᱢᱮᱛᱟᱭ ᱠᱟᱱᱟ ᱢᱟᱨᱟᱝ ᱵᱩᱨᱩ ᱥᱟᱭᱛᱟᱱ ᱫᱚ᱾ ᱱᱚᱣᱟ ᱠᱷᱟᱹᱴᱤ ᱵᱩᱡᱽ ᱢᱮ ᱟᱨ ᱯᱟᱹᱛᱭᱟᱹᱜ ᱢᱮ᱾ ᱡᱟᱦᱟᱸᱭ ᱢᱟᱨᱟᱝ ᱵᱩᱨᱩ ᱠᱚ ᱫᱮᱣᱟ ᱥᱮᱣᱟᱣᱟᱭ ᱠᱟᱱ ᱟᱵᱚᱨᱮᱱ ᱵᱤᱫᱤᱱ ᱵᱚᱭᱦᱟ ᱠᱚ, ᱩᱱᱤ ᱢᱟᱨᱟᱝ ᱵᱩᱨᱩ ᱫᱚ ᱵᱟᱠᱚ ᱢᱮᱱ ᱠᱟᱣᱫᱮᱭᱟ᱾ ᱡᱟᱦᱟᱸᱭ ᱢᱟᱨᱟᱝ ᱵᱩᱨᱩ ᱫᱚ ᱯᱟᱨᱟᱥᱱᱟᱛᱷ ᱵᱩᱨᱩ ᱨᱮ ᱠᱚ ᱢᱮᱛᱟᱜ ᱠᱟᱱ, ᱚᱸᱰᱮᱱᱤᱡ ᱢᱟᱨᱟᱝ ᱵᱩᱨᱩ ᱫᱚ ᱵᱟᱝᱟ᱾ ᱟᱫᱚ ᱱᱚᱜᱼᱚᱭ ᱱᱚᱣᱟ ᱜᱮ ᱵᱩᱡᱷᱟᱹᱣ ᱨᱮ ᱯᱷᱮᱨ ᱢᱮᱱᱟᱜᱼᱟ᱾ ᱱᱚᱣᱟ ᱜᱮ ᱚᱠᱚᱭᱴᱟᱜ ᱦᱚᱲ ᱦᱚᱸ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱥᱤᱫᱷᱟᱹ ᱤᱥᱟᱹᱭ ᱦᱚᱲ ᱠᱚ ᱴᱟᱨᱜᱮᱴ ᱮᱫ ᱠᱚᱣᱟ ᱟᱨ ᱩᱱᱠᱩ ᱠᱚ ᱛᱟᱯᱟᱢ ᱡᱷᱚᱜᱽᱲᱟᱭᱮᱫ ᱠᱚᱣᱟ᱾ ᱟᱫᱚ ᱛᱮᱦᱮᱧ ᱤᱧ ᱥᱟᱱᱟᱢ ᱦᱚᱲ ᱟᱯᱮᱧ ᱞᱟᱹᱭ ᱟᱯᱮ ᱠᱟᱱᱟ ᱡᱮ ᱢᱮᱱᱛᱮ ᱢᱟᱨᱟᱝ ᱵᱩᱨᱩ ᱫᱚ ᱱᱩᱭᱴᱟᱜ ᱢᱟᱨᱟᱝ ᱵᱩᱨᱩ ᱫᱚ ᱵᱟᱝ, ᱦᱟᱹᱱᱤ ᱥᱟᱭᱛᱟᱱ ᱢᱟᱨᱟᱝ ᱵᱩᱨᱩ᱾ ᱢᱟᱨᱟᱝ ᱵᱩᱨᱩ ᱪᱚᱴ ᱨᱮᱱ ᱡᱟᱦᱟᱸᱭ ᱥᱟᱭᱛᱟᱱ ᱢᱮᱱᱟᱭ ᱩᱱᱤ᱾ ᱟᱨ ᱱᱩᱭ ᱢᱟᱨᱟᱝ ᱵᱩᱨᱩ ᱪᱚᱴ ᱨᱮᱫᱚ ᱢᱤᱫᱴᱮᱱ ᱩᱱᱤ ᱢᱟᱨᱟᱝ ᱵᱩᱨᱩ ᱠᱟᱱᱟᱭ, ᱡᱟᱦᱟᱸᱭ ᱫᱚ ᱵᱷᱟᱜᱮᱭᱟᱜ ᱮ ᱠᱟᱹᱢᱤᱭᱮᱫᱟ, ᱢᱟᱱᱣᱟ ᱠᱚ ᱞᱟᱹᱜᱤᱫ ᱵᱷᱟᱜᱮᱭᱟᱜ ᱮ ᱠᱟᱹᱢᱤᱭᱮᱫᱟ᱾ ᱩᱱᱤ ᱢᱟᱨᱟᱝ ᱵᱩᱨᱩ, ᱡᱟᱦᱟᱸᱭ ᱫᱚ ᱴᱷᱟᱹᱠᱩᱨ ᱡᱤᱣ ᱫᱚᱦᱚ ᱟᱠᱟᱫᱮᱭᱟ ᱡᱚᱜᱽ ᱢᱟᱹᱡᱷᱤ ᱞᱮᱠᱟ, ᱩᱱᱤ ᱢᱟᱨᱟᱝ ᱵᱩᱨᱩ᱾ ᱵᱤᱫᱤᱱ ᱫᱷᱚᱨᱚᱢ ᱥᱮ ᱵᱤᱫᱤᱱ ᱦᱚᱲ ᱥᱮ ᱵᱤᱫᱤᱱ ᱵᱚᱭᱦᱟ ᱠᱚᱣᱟᱜ ᱠᱚᱨᱮᱱ ᱥᱟᱱᱟᱢ ᱠᱷᱚᱱ ᱢᱟᱨᱟᱝ, ᱥᱟᱱᱟᱢ ᱠᱷᱚᱱ ᱞᱟᱹᱴᱩᱭᱤᱡ ᱵᱷᱟᱜᱽᱣᱟᱱ ᱥᱮ ᱵᱚᱸᱜᱟ ᱵᱚᱱ ᱢᱮᱛᱟᱭ ᱠᱷᱟᱡ, ᱩᱱᱤ ᱫᱚ ᱴᱷᱟᱹᱠᱩᱨ ᱡᱤᱣᱮ ᱦᱩᱭᱩᱜ ᱠᱟᱱᱟ᱾ ᱚᱱᱟ ᱛᱟᱭᱱᱚᱢ ᱨᱮᱱ ᱠᱟᱱᱟᱭ ᱱᱩᱭ ᱢᱟᱨᱟᱝ ᱵᱩᱨᱩ ᱫᱚ᱾ ᱟᱫᱚ ᱩᱱᱤ ᱢᱟᱨᱟᱝ ᱵᱩᱨᱩ ᱫᱚ ᱥᱟᱭᱛᱟᱱ ᱫᱚ ᱵᱟᱝ ᱠᱚ ᱢᱮᱛᱟᱣᱟᱭ ᱠᱟᱱᱟ᱾ ᱱᱚᱜᱼᱚᱭ ᱱᱚᱣᱟ ᱠᱚᱜᱮ ᱟᱯᱮ ᱵᱟᱯᱮ ᱵᱩᱡᱷᱟᱹᱣᱮᱫ ᱛᱟᱵᱚᱱᱟ ᱵᱚᱭᱦᱟ ᱠᱚ, ᱟᱨ ᱟᱹᱛᱷᱟᱹᱣᱲᱤ ᱯᱮ ᱨᱟᱸᱜᱟᱣ ᱜᱚᱫᱚᱜ ᱠᱟᱱᱟ ᱡᱮ ᱱᱩᱠᱩ ᱤᱥᱟᱹᱭ ᱦᱚᱲ ᱫᱚ ᱢᱟᱨᱟᱝ ᱵᱩᱨᱩ ᱥᱟᱭᱛᱟᱱ ᱠᱚ ᱢᱮᱛᱟᱭ ᱠᱟᱱᱟ᱾ ᱟᱨᱮ, ᱢᱟᱨᱟᱝ ᱵᱩᱨᱩ ᱪᱚᱴ ᱨᱮ ᱡᱤᱥᱩ ᱢᱟᱹᱥᱤ ᱫᱮᱡ ᱞᱮᱱᱟ, ᱟᱨ ᱚᱸᱰᱮ ᱫᱮᱡ ᱠᱟᱛᱮ ᱜᱮ ᱩᱱᱤ ᱥᱟᱭᱛᱟᱱᱮ ᱵᱤᱰᱟᱹᱣ ᱫᱮ ᱛᱟᱦᱮᱱᱟ ᱵᱤᱱ ᱪᱷᱤᱱ ᱛᱮ᱾ ᱩᱱᱤ ᱥᱟᱭᱛᱟᱱ ᱜᱮ ᱢᱟᱨᱟᱝ ᱵᱩᱨᱩ ᱠᱚ ᱢᱮᱛᱟᱭ ᱠᱟᱱᱟ᱾ ᱟᱫᱚ ᱢᱟᱨᱟᱝ ᱵᱩᱨᱩ ᱥᱟᱭᱛᱟᱱ ᱫᱚ ᱩᱱᱤ ᱠᱚ ᱧᱩᱢᱮ ᱠᱟᱱᱟ, ᱱᱩᱭᱴᱟᱜ ᱫᱮᱣᱟ ᱥᱮᱵᱟᱣᱟᱭ ᱠᱟᱱ, ᱱᱩᱭᱴᱟᱜ ᱢᱟᱨᱟᱝ ᱵᱩᱨᱩ ᱫᱚ ᱵᱟᱝᱟ᱾ ᱟᱫᱚ ᱛᱤᱦᱤᱧ ᱢᱟᱨᱟᱝ ᱵᱩᱨᱩᱣᱟᱜ ᱪᱮᱫ ᱦᱟᱞᱚᱛ ᱢᱮᱱᱟᱜᱼᱟ? ᱩᱱᱤ ᱥᱟᱭᱛᱟᱱ ᱢᱟᱨᱟᱝ ᱵᱩᱨᱩᱣᱟᱜ ᱫᱚ ᱵᱟᱹᱧ ᱢᱮᱱᱫᱟ, ᱱᱩᱭ ᱡᱟᱦᱟᱸᱭ ᱫᱮᱣᱟ ᱥᱮᱵᱟᱣᱟᱭ ᱠᱟᱱ ᱠᱚ ᱩᱱᱤ ᱢᱟᱨᱟᱝ ᱵᱩᱨᱩ, ᱯᱟᱨᱟᱥᱱᱟᱛᱷ ᱢᱟᱨᱟᱝ ᱵᱩᱨᱩ, ᱢᱟᱨᱟᱝ ᱵᱩᱨᱩᱣᱟᱜ ᱦᱟᱞᱚᱛ ᱟᱹᱰᱤ ᱠᱷᱟᱨᱟᱯ ᱨᱮ ᱢᱮᱱᱟᱜᱼᱟ᱾ ᱡᱟᱦᱟᱸᱭ ᱠᱚᱯᱮ ᱵᱟᱲᱟᱭ ᱠᱷᱟᱱ ᱵᱚᱭᱦᱟ ᱠᱚ, ᱢᱟᱨᱟᱝ ᱵᱩᱨᱩᱣᱟᱜ ᱦᱟᱞᱚᱛ ᱫᱚ ᱱᱤᱛᱚᱜ ᱟᱹᱰᱤ ᱠᱷᱟᱨᱟᱯ ᱜᱮᱭᱟ᱾ ᱚᱸᱰᱮ ᱢᱚᱡᱽ ᱛᱮ ᱯᱩᱡᱟᱹ ᱯᱟᱴ ᱵᱟᱝ ᱦᱩᱭᱩᱜ ᱠᱟᱱᱟ᱾ ᱚᱸᱰᱮ ᱫᱚ ᱡᱮᱱ ᱫᱷᱚᱨᱚᱢ ᱵᱟᱞᱟ ᱠᱚ ᱠᱟᱵᱽᱡᱟ ᱠᱮᱫᱟ ᱟᱨ ᱩᱱᱤ ᱢᱟᱨᱟᱝ ᱵᱩᱨᱩ ᱫᱚᱠᱚ ᱠᱟᱵᱽᱡᱟ ᱮᱥᱮᱫ ᱟᱠᱟᱫᱮᱭᱟ᱾ ᱟᱨ ᱚᱸᱰᱮ ᱫᱚ ᱡᱟᱦᱟᱸ ᱢᱟᱨᱟᱝ ᱵᱩᱨᱩ ᱠᱷᱚᱡᱚᱜ ᱟᱭ, ᱡᱟᱦᱟᱸ ᱢᱟᱭᱟᱢ ᱠᱚᱭ ᱠᱷᱚᱡᱚᱜ ᱟᱭ, ᱦᱟᱺᱰᱤ ᱠᱚᱭ ᱠᱷᱚᱡᱚᱜ ᱟᱭ, ᱡᱟᱦᱟᱸ ᱫᱚ ᱟᱵᱚ ᱥᱟᱱᱛᱟᱞ ᱥᱚᱢᱟᱡᱽ ᱨᱮ ᱯᱩᱡᱟᱹ ᱯᱟᱴ ᱦᱩᱭᱩᱜ ᱠᱟᱱᱟ, ᱚᱱᱮ ᱚᱱᱟ ᱫᱚᱠᱚ ᱵᱟᱨᱚᱱ ᱟᱠᱟᱫᱟ᱾ ᱩᱱᱠᱩ ᱥᱟᱹᱫᱷᱩ ᱵᱟᱵᱟ, ᱡᱮᱱ ᱫᱷᱚᱨᱚᱢ ᱵᱟᱞᱟ, ᱱᱩᱠᱩ ᱚᱱᱟ ᱰᱩᱢᱨᱤ ᱠᱷᱚᱱ ᱥᱮ ᱚᱱᱟ ᱢᱟᱨᱟᱝ ᱵᱩᱨᱩ ᱠᱷᱚᱱ 20-25 ᱠᱤᱞᱳᱢᱤᱴᱟᱨ ᱵᱷᱤᱛᱨᱤ ᱛᱮ ᱚᱠᱚᱭ ᱦᱚᱸ ᱵᱟᱠᱚ ᱠᱷᱩᱱ ᱠᱷᱟᱨᱟᱵᱟ ᱫᱟᱲᱮᱭᱟᱜᱼᱟ, ᱱᱚᱝᱠᱟ ᱱᱤᱭᱚᱢ ᱠᱚ ᱵᱮᱱᱟᱣ ᱟᱠᱟᱫᱟ᱾ ᱟᱫᱚ ᱚᱱᱟ ᱤᱭᱟᱹᱛᱮ ᱱᱤᱛᱚᱜ ᱢᱟᱨᱟᱝ ᱵᱩᱨᱩᱣᱟᱜ ᱦᱟᱞᱚᱛ ᱵᱚᱦᱩᱛ ᱠᱷᱟᱨᱟᱯ ᱜᱮᱭᱟ᱾ ᱚᱸᱰᱮ ᱢᱚᱡᱽ ᱛᱮ ᱯᱩᱡᱟᱹ ᱯᱟᱴ ᱵᱟᱝ ᱦᱩᱭᱩᱜ ᱠᱟᱱᱟ ᱵᱚᱭᱦᱟ ᱠᱚ᱾ ᱚᱱᱟ ᱞᱟᱹᱜᱤᱫ ᱛᱮ ᱟᱭᱢᱟ ᱫᱚᱢ ᱢᱤᱴᱤᱝ ᱥᱤᱴᱤᱝ ᱡᱩᱞᱩᱥ ᱮᱢᱟᱱ ᱦᱩᱭᱱᱟ, ᱢᱮᱱᱠᱷᱟᱱ ᱥᱚᱨᱠᱟᱨ ᱦᱚᱸ ᱱᱚᱣᱟ ᱨᱮ ᱵᱟᱝ ᱫᱚ ᱵᱟᱭ ᱢᱮᱫ ᱞᱩᱛᱩᱨᱟᱜ ᱠᱟᱱᱟ᱾ ᱱᱚᱝᱠᱟ ᱜᱮ ᱵᱩᱡᱷᱟᱹᱜ ᱠᱟᱱᱟ᱾ ᱪᱮᱫᱟᱜ ᱩᱱᱤᱭᱮ ᱢᱮᱫ ᱞᱩᱛᱩᱨᱚᱜ ᱠᱷᱟᱡ ᱱᱩᱠᱩ ᱡᱮᱱ ᱫᱷᱚᱨᱚᱢ ᱵᱟᱞᱟ ᱱᱚᱰᱮ ᱫᱚ ᱵᱟᱭ ᱵᱟᱥᱟ ᱦᱚᱪᱚ ᱠᱚᱣᱟ᱾ ᱩᱱᱠᱩ ᱡᱮᱱ ᱫᱷᱚᱨᱚᱢ ᱵᱟᱞᱟ ᱫᱚ ᱪᱮᱫ ᱦᱮᱥᱤᱭᱟᱛ ᱛᱮ ᱱᱚᱰᱮ ᱠᱚ ᱵᱟᱥᱟᱭᱮᱱᱟ? ᱩᱱᱠᱩ ᱫᱚ ᱪᱮᱫ ᱱᱚᱰᱮ ᱡᱷᱟᱲᱠᱷᱚᱸᱰ ᱨᱮᱱ ᱠᱟᱱᱟ ᱠᱚ? ᱪᱮᱫ ᱟᱵᱚ ᱥᱟᱱᱛᱟᱲ ᱠᱟᱱᱟ ᱠᱚ? ᱵᱟᱝ ᱠᱟᱱᱟ ᱠᱚ᱾ ᱮᱱᱛᱮ ᱦᱚᱸ ᱱᱚᱰᱮ ᱩᱠᱩᱨ ᱩᱠᱩᱨ ᱥᱟᱱᱛᱟᱲ ᱠᱚᱣᱟᱜ ᱪᱮᱫ ᱡᱩᱢᱤᱫ ᱢᱮᱱᱟᱜᱼᱟ? ᱟᱨ ᱵᱟᱝᱠᱷᱟᱡ ᱱᱚᱝᱠᱟ ᱱᱚᱣᱟ ᱢᱟᱨᱟᱝ ᱵᱩᱨᱩ ᱡᱟᱦᱟᱸ ᱱᱤᱛᱚᱜ ᱢᱮᱱᱟᱭᱟ, ᱟᱵᱚ ᱟᱹᱫᱤᱵᱟᱹᱥᱤ ᱥᱟᱱᱛᱟᱲ ᱠᱚᱨᱮᱱ ᱟᱹᱰᱤ ᱢᱟᱨᱟᱝ ᱵᱚᱸᱜᱟ ᱢᱮᱱ ᱠᱟᱛᱮ ᱵᱚᱱ ᱢᱟᱱᱟᱣ ᱮᱫᱮ ᱠᱟᱱᱟ, ᱩᱠᱩᱨ ᱵᱚᱱ ᱨᱩᱠᱷᱤᱭᱟᱹ ᱫᱟᱲᱮᱭᱟᱜ ᱠᱟᱱᱟ? ᱟᱨ ᱚᱱᱠᱟ ᱡᱟᱦᱟᱸᱭ ᱢᱤᱫᱴᱮᱱ ᱵᱟᱨᱭᱟ ᱦᱚᱲ ᱢᱮᱱᱟᱜ ᱵᱚᱱᱟ, ᱢᱤᱫᱴᱮᱱ ᱵᱟᱨᱭᱟ ᱨᱳᱥᱴᱟᱨ ᱠᱚ ᱢᱮᱱᱟᱜ ᱠᱚᱣᱟ, ᱡᱟᱦᱟᱸᱭ ᱫᱚ ᱫᱷᱚᱨᱚᱢ ᱵᱟᱠᱷᱨᱟ ᱛᱮ ᱟᱹᱰᱤ ᱟᱸᱴ ᱠᱚ ᱨᱟᱸᱜᱟᱜᱼᱟ, ᱟᱹᱰᱤ ᱟᱸᱴ ᱵᱟᱹᱲᱤᱡ ᱵᱟᱹᱲᱤᱡ ᱠᱚ ᱨᱚᱲᱟ᱾ ᱵᱤᱥᱮᱥ ᱠᱟᱛᱮ ᱫᱚ ᱠᱨᱤᱥᱪᱟᱱ ᱫᱷᱚᱨᱚᱢ ᱵᱟᱠᱷᱨᱟ ᱠᱚ ᱨᱚᱲᱟ ᱡᱮ ᱡᱤᱥᱩ ᱫᱚ ᱟᱢᱮᱢ ᱧᱮᱞ ᱟᱠᱟᱫᱮᱭᱟ, ᱡᱤᱥᱩ ᱫᱚ ᱟᱢᱮ ᱡᱟᱦᱟᱱᱟᱜ ᱮ ᱮᱢ ᱟᱠᱟᱣᱟᱫ ᱢᱮᱭᱟ᱾ ᱱᱚᱜᱼᱚᱭ ᱱᱚᱣᱟ ᱟᱭᱳ ᱵᱟᱵᱟ ᱫᱩᱞᱟᱹᱲ ᱵᱟᱞᱟ ᱥᱮᱨᱮᱧ ᱨᱮᱜᱮ ᱟᱭᱢᱟ ᱞᱮᱠᱟᱱ ᱵᱷᱤᱰᱤᱭᱳ ᱥᱳᱥᱟᱞ ᱢᱤᱰᱤᱭᱟ ᱨᱮᱠᱚ ᱵᱮᱱᱟᱣᱮᱫ ᱠᱟᱱᱟ᱾ ᱯᱟᱹᱦᱤᱞ ᱢᱟ ᱞᱩᱲᱩᱜᱟᱹᱭᱮ ᱵᱮᱱᱟᱣ ᱞᱮ, ᱡᱮ ᱞᱩᱲᱩᱜᱟᱹᱭ ᱜᱮ ᱢᱮᱱᱫᱟᱭ ᱡᱮ ᱢᱮᱱᱛᱮ ᱡᱤᱥᱩ ᱫᱚ ᱟᱢᱮ ᱫᱩᱞᱟᱹᱲ ᱟᱠᱟᱫ ᱢᱮᱭᱟ, ᱡᱤᱥᱩ ᱫᱚ ᱟᱢᱮᱢ ᱧᱮᱞ ᱟᱠᱟᱫᱮᱭᱟ, ᱟᱢᱨᱮᱱ ᱟᱭᱳ ᱵᱟᱵᱟᱭ ᱚᱞ ᱠᱮᱫ ᱢᱮᱭᱟ, ᱯᱟᱲᱦᱟᱣ ᱠᱮᱫ ᱢᱮᱭᱟᱭ, ᱯᱟᱲᱦᱟᱣ ᱞᱮᱠᱷᱟ ᱠᱮᱫ ᱢᱮᱭᱟᱭ, ᱵᱩᱫᱽᱫᱷᱤᱡᱤᱵᱤ ᱠᱮᱫ ᱢᱮᱭᱟᱭ, ᱟᱨ ᱱᱤᱛᱚᱜ ᱩᱱᱤᱭᱟᱜ ᱫᱩᱞᱟᱹᱲ ᱫᱚ ᱵᱚᱞᱮ ᱢᱤᱫ ᱫᱤᱱ ᱵᱟᱨ ᱫᱤᱱ᱾ ᱟᱨ ᱡᱤᱥᱩᱣᱟᱜ ᱜᱮ ᱡᱟᱦᱟᱸᱭ ᱫᱚ ᱵᱟᱢ ᱧᱮᱞ ᱟᱠᱟᱫᱮᱭᱟ, ᱵᱟᱝ ᱫᱚ ᱪᱮᱫ ᱮ ᱮᱢ ᱟᱠᱟᱣᱟᱫ ᱢᱮᱭᱟ, ᱩᱱᱤ ᱜᱮ ᱵᱚᱞᱮ ᱛᱤᱨᱮ ᱡᱩᱜᱤ ᱫᱩᱞᱟᱹᱲ ᱯᱮ ᱢᱮᱱᱫᱟ, ᱩᱱᱠᱩ ᱫᱚᱠᱚ ᱦᱤᱨᱠᱷᱟᱹ ᱟᱠᱚᱣᱟ᱾ ᱢᱮᱱᱠᱷᱟᱱ ᱱᱚᱰᱮ ᱞᱟᱹᱭ ᱢᱮ, ᱢᱟᱨᱟᱝ ᱵᱩᱨᱩ ᱫᱚ ᱪᱮᱫ ᱚᱠᱚᱭ ᱠᱚ ᱧᱮᱞ ᱟᱠᱟᱫᱮᱭᱟ? ᱢᱟᱨᱟᱝ ᱵᱩᱨᱩ ᱫᱚ ᱪᱮᱫ ᱡᱟᱦᱟᱸᱭ ᱡᱟᱦᱟᱱᱟᱜ ᱮ ᱮᱢ ᱟᱠᱟᱣᱟᱫ ᱠᱚᱣᱟ? ᱚᱠᱚᱭ ᱦᱚᱸ ᱵᱟᱭ ᱮᱢ ᱟᱠᱟᱣᱟᱫ ᱠᱚᱣᱟ᱾ ᱟᱨ ᱵᱟᱠᱷᱟᱱ ᱫᱚ ᱟᱹᱰᱤ ᱜᱟᱱ ᱦᱚᱲᱮ ᱮᱢ ᱟᱠᱟᱣᱟᱫ ᱠᱚᱣᱟ᱾ ᱵᱩᱡᱷᱟᱹᱣ ᱨᱮ ᱯᱷᱮᱨ ᱢᱮᱱᱟᱜᱼᱟ᱾ ᱟᱯᱮ ᱫᱚ ᱵᱟᱯᱮ ᱵᱩᱡᱽ ᱫᱟᱲᱮᱭᱟᱜᱼᱟ, ᱟᱯᱮ ᱵᱮᱫᱷᱚᱨᱚᱢ ᱦᱚᱲ ᱠᱚᱫᱚ᱾ ᱵᱮᱫᱷᱚᱨᱚᱢ ᱦᱚᱲ ᱫᱚ ᱩᱱᱠᱩ ᱡᱟᱦᱟᱸᱭ ᱫᱚ ᱚᱠᱟᱴᱟᱜ ᱫᱷᱚᱨᱚᱢ ᱵᱟᱠᱷᱨᱟ ᱜᱮ ᱵᱟᱠᱚ ᱵᱟᱲᱟᱭᱟ, ᱩᱱᱠᱩᱧ ᱢᱮᱛᱟᱣᱟᱠᱚ ᱠᱟᱱᱟ᱾ ᱡᱟᱦᱟᱸᱭ ᱫᱷᱚᱨᱚᱢ ᱵᱟᱠᱷᱨᱟ ᱠᱚ ᱵᱟᱲᱟᱭᱟ, ᱩᱱᱠᱩ ᱞᱟᱹᱜᱤᱫ ᱫᱚ ᱱᱚᱣᱟ ᱵᱮᱫᱷᱚᱨᱚᱢ ᱥᱚᱵᱫ ᱥᱮ ᱵᱮᱫᱷᱚᱨᱚᱢ ᱠᱟᱛᱷᱟ ᱫᱚ ᱵᱟᱝ ᱠᱟᱱᱟ᱾ ᱟᱫᱚ ᱛᱤᱦᱤᱧ ᱱᱚᱰᱮ ᱢᱟᱨᱟᱝ ᱵᱩᱨᱩᱣᱟᱜ ᱱᱚᱝᱠᱟ ᱦᱟᱞᱚᱛ, ᱢᱮᱱᱠᱷᱟᱱ ᱟᱵᱚ ᱥᱟᱱᱛᱟᱞ ᱥᱮ ᱟᱹᱫᱤᱵᱟᱹᱥᱤ ᱵᱚᱭᱦᱟ ᱠᱚ ᱡᱩᱢᱤᱫ ᱵᱟᱝ ᱠᱟᱨᱚᱱ ᱛᱮ ᱱᱩᱠᱩ ᱡᱮᱱ ᱫᱷᱚᱨᱚᱢ ᱣᱟᱞᱟ ᱱᱚᱰᱮ ᱠᱚ ᱠᱟᱵᱽᱡᱟ ᱩᱛᱟᱹᱨ ᱠᱟᱫᱟ ᱟᱨ ᱚᱸᱰᱮ ᱱᱤᱛᱚᱜ ᱟᱠᱚᱣᱟᱜ ᱱᱤᱭᱚᱢ ᱠᱟᱹᱱᱩᱱ ᱠᱚ ᱯᱟᱥ ᱮᱫᱟ᱾ ᱦᱟᱭ ᱠᱳᱨᱴ, ᱥᱩᱯᱨᱤᱢ ᱠᱳᱨᱴ ᱠᱷᱚᱱ ᱩᱱᱠᱩ ᱰᱤᱜᱽᱨᱤ ᱠᱟᱛᱮ ᱠᱚ ᱦᱤᱡᱩᱜ ᱠᱟᱱᱟ᱾ ᱢᱮᱱᱠᱷᱟᱱ ᱟᱵᱚᱨᱮᱱ ᱥᱟᱱᱛᱟᱞ ᱫᱚ ᱚᱠᱟᱨᱮ ᱦᱮᱱᱟᱜ ᱵᱚᱱᱟ? ᱩᱠᱩᱨ ᱵᱚᱱ ᱫᱟᱲᱮᱭᱟᱜ ᱠᱟᱱᱟ? ᱟᱵᱚᱨᱮᱱ ᱥᱚᱨᱠᱟᱨ, ᱟᱵᱚᱣᱟᱜ ᱫᱤᱥᱚᱢ, ᱟᱵᱚᱣᱟᱜ ᱨᱟᱡᱽ, ᱮᱱᱛᱮᱦᱚᱸ ᱪᱮᱫ ᱦᱚᱸ ᱵᱟᱵᱚᱱ ᱪᱮᱠᱟ ᱫᱟᱲᱮᱭᱟᱜ ᱠᱟᱱᱟ᱾ ᱟᱫᱚ ᱱᱚᱜᱼᱚᱭ ᱱᱚᱣᱟ ᱠᱚ ᱟᱯᱮ ᱤᱥᱩᱭ ᱵᱤᱨᱳᱫᱷᱤ ᱦᱚᱲ ᱠᱚᱧ ᱢᱮᱛᱟ ᱯᱮ ᱠᱟᱱᱟ, ᱵᱤᱥᱮᱥ ᱠᱟᱛᱮ ᱫᱷᱮᱭᱟᱱ ᱮᱢᱚᱜ ᱯᱮ᱾ ᱱᱚᱰᱮ ᱢᱟᱨᱟᱝ ᱵᱩᱨᱩ ᱨᱮ ᱱᱩᱠᱩ ᱡᱮᱱ ᱫᱷᱚᱨᱚᱢ ᱣᱟᱞᱟ ᱪᱤᱠᱟᱹᱭ ᱠᱚ ᱠᱟᱵᱽᱡᱟᱭᱮᱫᱟ, ᱟᱨ ᱱᱩᱠᱩ ᱱᱚᱰᱮ ᱠᱷᱚᱱ ᱚᱪᱚᱜ ᱠᱚᱯᱮ, ᱛᱚᱵᱮ ᱛᱚᱧ ᱢᱮᱛᱟ ᱯᱮᱭᱟ ᱟᱯᱮ ᱵᱷᱟᱹᱜᱤ ᱦᱚᱲ ᱠᱟᱱᱟ ᱯᱮ᱾ ᱤᱥᱟᱹᱭ ᱫᱷᱚᱨᱚᱢ ᱦᱚᱲ ᱯᱮ ᱞᱟᱜᱟᱭᱮᱫ ᱠᱚᱣᱟ ᱥᱮ ᱩᱱᱠᱩ ᱵᱟᱹᱲᱤᱡ ᱵᱟᱹᱲᱤᱡ ᱯᱮ ᱢᱮᱛᱟᱣᱟᱠᱚ ᱠᱟᱱᱟ᱾ ᱟᱨᱮ ᱢᱟᱨᱟᱝ ᱵᱩᱨᱩ ᱡᱟᱦᱟᱸᱭ ᱫᱚ ᱥᱟᱱᱛᱟᱞ ᱠᱚᱨᱮᱱ ᱟᱹᱰᱤ ᱢᱟᱨᱟᱝ ᱵᱚᱸᱜᱟ ᱠᱟᱱᱟᱭ, ᱩᱱᱤ ᱫᱚᱠᱚ ᱠᱟᱵᱽᱡᱟᱣ ᱟᱠᱟᱫᱮᱭᱟ᱾ ᱟᱨ ᱢᱤᱫ ᱫᱤᱱ ᱱᱚᱝᱠᱟ ᱦᱤᱡᱩᱜ ᱦᱩᱭᱩᱜᱼᱟ ᱱᱟᱦᱟᱜ, ᱥᱟᱹᱨᱤ ᱥᱟᱹᱨᱤ ᱜᱮ ᱚᱸᱰᱮ ᱠᱷᱚᱡ ᱥᱟᱱᱟᱢ ᱠᱚ ᱚᱪᱚᱜ ᱦᱚᱪᱚ ᱠᱚᱣᱟ᱾ ᱡᱟᱦᱟᱸ ᱨᱮ ᱱᱤᱛᱚᱜ ᱫᱚ ᱯᱷᱤᱞᱦᱟᱞ ᱫᱚ ᱯᱩᱡᱟᱹ ᱯᱟᱴ ᱦᱩᱭ ᱦᱟᱛᱟᱲᱚᱜ ᱠᱟᱱ ᱜᱮᱭᱟ, ᱢᱮᱱᱠᱷᱟᱱ ᱱᱚᱝᱠᱟᱱ ᱥᱚᱢᱚᱭ ᱦᱤᱡᱩᱜᱼᱟ, ᱚᱸᱰᱮ ᱠᱷᱚᱡ ᱥᱟᱱᱟᱢ ᱠᱚ ᱞᱟᱜᱟ ᱚᱪᱚ ᱠᱚᱣᱟ᱾ ᱢᱟᱹᱡᱷᱤ ᱛᱷᱟᱱ, ᱡᱟᱦᱮᱨ ᱛᱷᱟᱱ, ᱡᱩᱜᱽ ᱡᱟᱦᱮᱨ ᱛᱷᱟᱱ, ᱥᱟᱱᱟᱢ ᱚᱸᱰᱮ ᱠᱷᱚᱡ ᱠᱚ ᱚᱪᱚᱜ ᱦᱚᱪᱚ ᱠᱚᱣᱟ ᱱᱟᱦᱟᱜ᱾ ᱟᱯᱮ ᱧᱮᱞ ᱠᱟᱜ ᱯᱮ, ᱡᱩᱫᱤ ᱥᱟᱱᱛᱟᱲ ᱠᱚ ᱛᱟᱞᱟᱨᱮ ᱡᱩᱢᱤᱫ ᱵᱟᱝ ᱛᱟᱦᱮᱸ ᱞᱮᱱ ᱠᱷᱟᱡ᱾ ᱟᱨ ᱥᱟᱱᱛᱟᱲ ᱢᱟᱛᱚ ᱱᱚᱜᱼᱚᱭ ᱱᱚᱣᱟ ᱠᱟᱨᱚᱱ ᱛᱮᱜᱮ ᱵᱟᱠᱚ ᱡᱩᱢᱤᱫ ᱦᱚᱪᱚ ᱟᱠᱚ ᱠᱟᱱ᱾ ᱤᱥᱟᱹᱭ ᱫᱷᱚᱨᱚᱢ, ᱥᱟᱨᱱᱟ ᱫᱷᱚᱨᱚᱢ, ᱫᱷᱚᱨᱚᱢ ᱵᱟᱵᱟ, ᱪᱮᱫ ᱠᱚᱪᱚ ᱨᱟᱢ ᱵᱟᱵᱟ, ᱟᱭᱢᱟ ᱞᱮᱠᱟᱱᱟᱜ ᱫᱷᱚᱨᱚᱢ ᱠᱚ ᱟᱯᱱᱟᱨ ᱟᱠᱟᱫ᱾ ᱪᱮᱫ ᱟᱫᱚ ᱚᱱᱟ ᱢᱟᱨᱟᱝ ᱵᱩᱨᱩ ᱴᱷᱮᱡ ᱫᱚᱠᱚ ᱪᱟᱞᱟᱜᱼᱟ? ᱟᱫᱚ ᱠᱟᱛᱷᱟ ᱫᱚ ᱱᱚᱣᱟ ᱜᱮ ᱵᱩᱡᱷᱟᱹᱣ ᱯᱮ, ᱭᱟᱫᱚᱵ ᱢᱩᱨᱢᱩ, ᱟᱢᱤᱧ ᱢᱮᱛᱟᱢ ᱠᱟᱱᱟ, ᱵᱤᱥᱮᱥ ᱠᱟᱛᱮ ᱟᱢ ᱡᱩᱫᱤ ᱠᱷᱟᱹᱴᱤ ᱢᱚᱡᱽ ᱦᱚᱲ ᱠᱟᱱᱟᱢ ᱥᱮ ᱠᱷᱟᱹᱴᱤ ᱫᱷᱚᱨᱚᱢ ᱠᱚᱨᱚᱢ ᱨᱮ ᱢᱮᱱᱟᱢᱟ, ᱛᱟᱦᱚᱞᱮ ᱱᱚᱣᱟ ᱢᱟᱨᱟᱝ ᱵᱩᱨᱩ ᱵᱟᱧᱪᱟᱣ ᱢᱮ, ᱞᱩᱜᱩ ᱵᱩᱨᱩ ᱜᱷᱟᱱᱴᱟ ᱵᱟᱲᱮ ᱵᱟᱧᱪᱟᱣ ᱢᱮ᱾ ᱞᱩᱜᱩ ᱵᱩᱨᱩ ᱨᱮᱦᱚᱸ ᱱᱤᱛᱚᱜ ᱫᱤᱠᱩ ᱜᱮᱠᱚ ᱚᱫᱷᱤᱠᱟᱨ ᱠᱚ ᱡᱟᱢᱟᱣ ᱮᱫᱟ᱾ ᱚᱸᱰᱮ ᱠᱷᱚᱡ ᱦᱚᱸ ᱥᱟᱱᱟᱢ ᱠᱚ ᱞᱟᱜᱟ ᱩᱰᱩᱠ ᱵᱚᱱᱟ, ᱥᱮ ᱱᱚᱣᱟ ᱟᱹᱫᱤᱵᱟᱹᱥᱤ ᱥᱟᱱᱛᱟᱞ ᱫᱷᱚᱨᱚᱢ ᱣᱟᱞᱟ ᱦᱚᱲ ᱠᱚ ᱞᱟᱜᱟ ᱩᱰᱩᱠ ᱠᱚᱣᱟ ᱱᱟᱜ᱾ ᱧᱮᱞ ᱧᱮᱞ ᱛᱟᱦᱮᱱ ᱯᱮ, ᱱᱤᱛᱚᱜ ᱵᱟᱹᱭ ᱵᱟᱹᱭ ᱛᱮ ᱫᱤᱠᱩ ᱠᱚ ᱵᱚᱞᱚᱜ ᱠᱟᱱᱟ ᱚᱸᱰᱮ ᱦᱚᱸ᱾ ᱟᱫᱚ ᱱᱚᱜᱼᱚᱭ ᱱᱚᱣᱟ ᱠᱚᱜᱮ ᱟᱯᱮ ᱤᱥᱟᱹᱭ ᱫᱷᱚᱨᱚᱢ ᱵᱤᱨᱳᱫᱷᱤ ᱠᱚ ᱢᱮᱛᱟ ᱯᱮ ᱠᱟᱹᱱᱟᱹᱧ, ᱱᱚᱣᱟ ᱠᱚ ᱛᱤᱱᱟᱹᱜ ᱫᱷᱚᱨᱚᱢ ᱟᱥᱛᱷᱟᱱ ᱢᱮᱱᱟᱜᱼᱟ, ᱟᱹᱫᱤᱵᱟᱹᱥᱤ ᱥᱮ ᱥᱟᱱᱛᱟᱞ ᱠᱚᱠᱚ ᱫᱷᱚᱨᱚᱢᱮᱫ ᱠᱟᱱ ᱵᱩᱨᱩ ᱠᱚ, ᱰᱩᱢᱨᱤ ᱠᱚ, ᱪᱮᱫ ᱠᱚ ᱢᱮᱱᱟᱜᱼᱟ, ᱞᱩᱜᱩ ᱵᱩᱨᱩ, ᱜᱷᱟᱱᱴᱟ ᱵᱟᱲᱮ, ᱢᱟᱨᱟᱝ ᱵᱩᱨᱩ, ᱡᱩᱜᱽ ᱡᱟᱦᱮᱨ ᱛᱷᱟᱱ, ᱱᱚᱣᱟ ᱠᱚ ᱵᱟᱧᱪᱟᱣ ᱞᱟᱹᱜᱤᱫ ᱡᱩᱢᱤᱫ ᱠᱚᱯᱮ ᱦᱚᱲ, ᱟᱨ ᱚᱱᱟ ᱠᱚ ᱵᱟᱧᱪᱟᱣ ᱯᱮ᱾ ᱫᱤᱠᱩ ᱯᱩᱥᱤ ᱫᱚ ᱚᱸᱰᱮ ᱪᱮᱫᱟᱜ ᱦᱤᱱᱫᱩ ᱫᱷᱚᱨᱚᱢ ᱫᱚᱠᱚ ᱯᱩᱡᱟᱹ ᱯᱟᱴ ᱮᱫᱟ? ᱱᱚᱣᱟ ᱠᱚ ᱯᱟᱹᱦᱤᱞ ᱥᱩᱫᱷᱟᱹᱨ ᱯᱮ, ᱛᱟᱵ ᱮᱴᱟᱜ ᱦᱚᱲᱟᱜ ᱫᱷᱚᱨᱚᱢ ᱯᱤᱪᱷᱮ ᱨᱮ ᱪᱟᱞᱟᱜ ᱯᱮ᱾ ᱴᱷᱤᱠ ᱜᱮᱭᱟ, ᱢᱟ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾